ᱡᱚᱦᱟᱨ, ᱤᱧ ᱜᱮ ᱵᱷᱤᱢ ᱥᱚᱨᱮᱱ ᱟᱨ ᱟᱯᱮ ᱢᱮᱱᱟᱜ ᱯᱮᱭᱟ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱨᱮ᱾ ᱛᱤᱦᱤᱧ ᱵᱚᱱ ᱟᱹᱜᱩ ᱟᱠᱟᱫᱮᱭᱟ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱨᱮ ᱢᱤᱫᱴᱟᱝ ᱯᱟᱨᱜᱟᱱᱟ, ᱡᱟᱦᱟᱸᱭ ᱯᱟᱨᱜᱟᱱᱟᱣᱟᱜ ᱟᱱᱰᱟᱨ ᱨᱮ 15 ᱜᱚᱴᱟᱝ ᱟᱛᱳ ᱢᱮᱱᱟᱜᱼᱟ᱾ ᱦᱮᱸ, 15 ᱜᱚᱴᱟᱝ ᱢᱟᱹᱡᱷᱤ ᱢᱮᱱᱟᱜ ᱠᱚᱣᱟ ᱩᱱᱤᱭᱟᱜ ᱟᱱᱰᱟᱨ ᱨᱮ᱾ ᱚᱱᱠᱟ ᱞᱮᱠᱟᱛᱮ 15ᱴᱤ ᱴᱚᱞᱟ ᱵᱷᱤᱛᱨᱤ ᱨᱮ ᱵᱟᱨᱭᱟ ᱴᱚᱞᱟᱭ ᱵᱟᱪᱷᱟᱣ ᱠᱮᱜᱼᱟᱭ᱾ ᱚᱱᱟ ᱵᱟᱨᱭᱟ ᱴᱚᱞᱟ ᱫᱚ ᱦᱩᱭᱩᱜᱚᱜ ᱠᱟᱱᱟ ᱰᱷᱩᱯᱠᱩ ᱴᱚᱞᱟ ᱟᱨ ᱪᱚᱯᱚᱫ ᱴᱚᱞᱟ᱾ ᱱᱤᱭᱟᱹ ᱵᱟᱨᱭᱟ ᱴᱚᱞᱟ ᱵᱟᱪᱷᱟᱣ ᱨᱮᱭᱟᱜ ᱠᱟᱨᱚᱱ ᱫᱚ ᱪᱮᱫ ᱠᱟᱱᱟ? ᱵᱟᱹᱠᱤ 13ᱴᱤ ᱢᱟᱹᱡᱷᱤ ᱥᱮ ᱵᱟᱝ 13ᱴᱤ ᱟᱛᱳ ᱨᱮᱱ ᱨᱟᱭᱚᱛ ᱠᱚ ᱡᱟᱦᱟᱸ ᱢᱮᱱᱟᱜ ᱠᱚᱣᱟ, ᱩᱱᱠᱩ ᱠᱚ ᱵᱩᱡᱷᱟᱹᱣ ᱦᱚᱪᱚ ᱠᱚ ᱞᱟᱹᱜᱤᱫ, ᱯᱨᱚᱢᱟᱱ ᱥᱟᱹᱦᱤᱡ ᱛᱮ ᱵᱩᱡᱷᱟᱹᱣ ᱦᱚᱪᱚ ᱠᱚ ᱞᱟᱹᱜᱤᱫ ᱛᱮ ᱡᱮ ᱟᱵᱚᱣᱟᱜ ᱫᱤᱥᱚᱢ ᱨᱮ ᱢᱟᱹᱡᱷᱤ ᱠᱚ ᱟᱛᱳ ᱪᱮᱫ ᱞᱮᱠᱟ ᱠᱚ ᱪᱟᱞᱟᱣᱮᱫ ᱠᱟᱱᱟ᱾ ᱟᱨ ᱡᱟᱢᱟᱱᱟ ᱵᱚᱫᱚᱞᱮᱱ ᱥᱚᱸᱜᱮ ᱥᱚᱸᱜᱮ ᱛᱮ, ᱟᱯᱰᱮᱴ ᱮᱱ ᱥᱚᱸᱜᱮ ᱥᱚᱸᱜᱮ ᱛᱮ ᱟᱵᱚᱣᱟᱜ ᱢᱟᱹᱡᱷᱤ ᱯᱟᱨᱜᱟᱱᱟ ᱥᱤᱥᱴᱮᱢ ᱥᱮ ᱵᱟᱝ ᱢᱟᱹᱡᱷᱤ ᱪᱟᱪᱟᱞᱟᱣ ᱨᱮᱭᱟᱜ, ᱟᱛᱳ ᱪᱟᱪᱟᱞᱟᱣ ᱨᱮᱭᱟᱜ ᱟᱯᱰᱮᱴ ᱛᱤᱱᱟᱹᱜ ᱜᱟᱱ ᱞᱟᱹᱠᱛᱤ ᱢᱮᱱᱟᱜᱼᱟ᱾ ᱟᱵᱚ ᱵᱟᱵᱚᱱ ᱟᱯᱰᱮᱴ ᱟᱠᱟᱫ ᱛᱮ ᱟᱵᱚ ᱢᱟᱹᱡᱷᱤ ᱪᱟᱪᱟᱞᱟᱣ ᱨᱮᱭᱟᱜ ᱥᱤᱥᱴᱮᱢ ᱠᱚ, ᱚᱱᱟ ᱠᱷᱟᱹᱛᱤᱨ ᱛᱮ ᱟᱵᱚ ᱫᱚᱵᱚᱱ ᱛᱟᱭᱱᱚᱢ ᱟᱠᱟᱱᱟ᱾ ᱱᱤᱭᱟᱹ ᱠᱚ ᱵᱩᱡᱷᱟᱹᱣ ᱦᱚᱪᱚ ᱠᱚ ᱞᱟᱹᱜᱤᱫ ᱛᱮ ᱱᱩᱭ ᱯᱟᱨᱜᱟᱱᱟ ᱟᱹᱰᱤ ᱟᱸᱴ ᱵᱩᱫᱽᱫᱷᱤ ᱠᱟᱛᱮ ᱱᱤᱭᱟᱹ ᱵᱟᱨᱭᱟ ᱴᱚᱞᱟᱭ ᱪᱩᱡᱽ ᱠᱮᱫᱟ ᱥᱮ ᱱᱤᱭᱟᱹ ᱵᱟᱨᱭᱟ ᱴᱚᱞᱟᱭ ᱵᱟᱪᱷᱟᱣ ᱠᱮᱫᱟ᱾ ᱱᱤᱛᱚᱜ ᱢᱤᱫᱴᱟᱝ ᱰᱷᱩᱯᱠᱩ ᱴᱚᱞᱟ ᱟᱨ ᱢᱤᱫᱴᱟᱝ ᱪᱚᱯᱚᱫ ᱴᱚᱞᱟ, ᱱᱚᱣᱟ ᱵᱟᱱᱟᱨ ᱴᱚᱞᱟ ᱨᱮᱱ ᱜᱮ ᱢᱟᱹᱡᱷᱤ ᱠᱤᱱ ᱛᱟᱦᱮᱸ ᱠᱟᱱᱟ᱾ ᱢᱟᱨᱮ ᱢᱟᱹᱡᱷᱤ ᱫᱚ ᱩᱱᱠᱤᱱ ᱫᱚᱭ ᱫᱩᱲᱩᱵ ᱦᱟᱛᱟᱲ ᱠᱟᱜ ᱠᱤᱱᱟ, ᱱᱟᱣᱟ ᱢᱟᱹᱡᱷᱤ ᱫᱚᱦᱚ ᱠᱮᱫ ᱠᱤᱱᱟ ᱱᱤᱭᱟᱹ ᱵᱟᱨᱭᱟ ᱟᱛᱳ ᱨᱮᱱ᱾ ᱛᱟᱦᱞᱮ ᱱᱚᱣᱟ ᱢᱟᱹᱡᱷᱤ ᱚᱪᱚᱜ ᱥᱮ ᱢᱟᱹᱡᱷᱤ ᱵᱚᱫᱚᱞ ᱠᱚ ᱨᱮᱭᱟᱜ ᱱᱚᱣᱟ ᱥᱤᱥᱴᱮᱢ ᱱᱟᱥᱮᱭᱟᱜ ᱟᱯᱮᱧ ᱵᱟᱰᱟᱭ ᱦᱚᱪᱚ ᱞᱮᱯᱮ ᱜᱮ᱾ ᱦᱤᱱᱫᱩ ᱠᱚᱣᱟᱜ ᱦᱤᱱᱫᱩ ᱞᱚ ᱢᱮᱱᱟᱜᱼᱟ, ᱢᱩᱥᱞᱤᱢ ᱠᱚᱣᱟᱜ ᱢᱩᱥᱞᱤᱢ ᱞᱚ ᱢᱮᱱᱟᱜᱼᱟ, ᱚᱱᱠᱟ ᱜᱮ ᱟᱵᱚᱣᱟᱜ ᱦᱚᱸ ᱞᱚ ᱵᱤᱨ ᱢᱮᱱᱟᱜᱼᱟ, ᱡᱟᱦᱟᱸ ᱫᱚ ᱢᱟᱹᱡᱷᱤ ᱯᱟᱨᱜᱟᱱᱟ ᱥᱤᱥᱴᱮᱢ ᱫᱟᱨᱟᱭ ᱛᱮ ᱛᱮᱭᱟᱨ ᱟᱠᱟᱱᱟ, ᱡᱟᱦᱟᱸ ᱫᱚ ᱯᱟᱨᱞᱟᱢᱮᱱᱴ᱾ ᱱᱚᱣᱟ ᱫᱚ ᱟᱵᱚᱣᱟᱜ ᱢᱟᱹᱡᱷᱤ ᱯᱟᱨᱜᱟᱱᱟ ᱥᱤᱥᱴᱮᱢ ᱧᱮᱞ ᱠᱟᱛᱮ ᱜᱮ ᱱᱚᱣᱟ ᱯᱟᱨᱞᱟᱢᱮᱱᱴ ᱫᱚ ᱛᱮᱭᱟᱨ ᱟᱠᱟᱱᱟ᱾ ᱟᱨ ᱡᱟᱦᱟᱸ ᱯᱟᱨᱞᱟᱢᱮᱱᱴ ᱨᱮ 368 ᱟᱨᱴᱤᱠᱮᱞ, ᱢᱟᱱᱮ ᱠᱟᱹᱱᱩᱱ ᱛᱮ ᱮᱢᱮᱱᱰᱢᱮᱱᱴ ᱦᱩᱭᱩᱜᱚᱜ ᱠᱟᱱᱟ, ᱢᱟᱱᱮ ᱟᱵᱚ ᱠᱚ ᱞᱟᱹᱜᱤᱫ ᱡᱟᱦᱟᱸᱴᱟᱜ ᱠᱟᱹᱢᱤ ᱨᱮ ᱵᱟᱝ ᱞᱟᱜᱟᱜ ᱠᱟᱱᱟ, ᱚᱱᱟ ᱠᱚ ᱵᱚᱫᱚᱞ ᱞᱟᱹᱜᱤᱫ ᱛᱮ, ᱟᱹᱨᱩᱭ ᱞᱟᱹᱜᱤᱫ ᱛᱮ 368 ᱟᱨᱴᱤᱠᱮᱞ ᱠᱟᱹᱱᱩᱱ ᱢᱮᱱᱟᱜᱼᱟ᱾ ᱚᱱᱟ ᱠᱟᱹᱱᱩᱱ ᱠᱮ ᱛᱟᱦᱮᱛ ᱛᱮ ᱟᱵᱚ ᱱᱟᱣᱟᱱᱟᱜ ᱡᱟᱦᱟᱱᱟᱜ ᱠᱟᱹᱱᱩᱱ ᱵᱚᱱ ᱡᱚᱲᱟᱣ ᱫᱟᱲᱮᱭᱟᱜ ᱠᱟᱱᱟ ᱥᱚᱝᱵᱤᱫᱷᱟᱱ ᱨᱮ᱾ ᱚᱱᱠᱟ ᱞᱮᱠᱟ ᱛᱮᱜᱮ ᱟᱵᱚ ᱦᱚᱸ ᱡᱟᱦᱟᱸ ᱢᱟᱹᱡᱷᱤ ᱯᱟᱨᱜᱟᱱᱟ ᱥᱤᱥᱴᱮᱢ ᱨᱮ ᱢᱮᱱᱟᱜ ᱛᱟᱵᱚᱱ ᱢᱟᱨᱮ ᱱᱟᱝᱞᱮ ᱟᱨ ᱱᱟᱣᱟ ᱱᱟᱝᱞᱮ, ᱱᱚᱣᱟ ᱢᱟᱨᱮ ᱱᱟᱝᱞᱮ ᱟᱨ ᱱᱟᱣᱟ ᱱᱟᱝᱞᱮ ᱛᱮᱜᱮ ᱟᱵᱚ ᱢᱟᱹᱡᱷᱤ ᱵᱚᱱ ᱵᱚᱫᱚᱞ ᱫᱟᱲᱮᱭᱟᱠᱚᱣᱟ᱾ ᱦᱟᱸᱰᱮ ᱫᱚ ᱯᱟᱨᱞᱟᱢᱮᱱᱴ ᱨᱮ ᱥᱮ ᱵᱟᱝ ᱥᱚᱝᱵᱤᱫᱷᱟᱱ ᱨᱮᱫᱚ 368 ᱠᱟᱹᱱᱩᱱ ᱱᱚᱢᱵᱚᱨ ᱢᱮᱱᱟᱜᱼᱟ, ᱢᱮᱱᱠᱷᱟᱱ ᱟᱵᱚ ᱫᱚ ᱱᱚᱰᱮ ᱫᱚ ᱚᱱᱩᱪᱷᱮᱫ ᱞᱮᱠᱟᱛᱮ ᱥᱮ ᱵᱟᱝ ᱢᱤᱫᱴᱮᱱ ᱥᱮᱱᱴᱮᱱᱥ ᱞᱮᱠᱟᱛᱮ, ᱠᱳᱰ ᱞᱮᱠᱟᱛᱮ ᱟᱵᱚ ᱴᱷᱮᱱ ᱫᱚ ᱢᱮᱱᱟᱜᱼᱟ ᱢᱟᱨᱮ ᱱᱟᱝᱞᱮ ᱟᱨ ᱱᱟᱣᱟ ᱱᱟᱝᱞᱮ᱾ ᱱᱚᱝᱠᱟᱛᱮ ᱟᱵᱚ ᱢᱟᱹᱡᱷᱤ ᱵᱚᱱ ᱵᱚᱫᱚᱞ ᱫᱟᱲᱮᱭᱟᱠᱚᱣᱟ᱾ ᱟᱨ ᱱᱚᱝᱠᱟ ᱠᱟᱛᱮ ᱜᱮ ᱩᱱᱤ ᱯᱟᱨᱜᱟᱱᱟ ᱱᱤᱭᱟᱹ ᱵᱟᱨᱭᱟ ᱟᱛᱳ ᱨᱮᱱ, ᱡᱟᱦᱟᱸ ᱫᱚ ᱰᱷᱩᱯᱠᱚ ᱴᱚᱞᱟ ᱟᱨ ᱪᱚᱯᱚᱫ ᱴᱚᱞᱟ ᱨᱮᱱ ᱢᱟᱹᱡᱷᱤ ᱵᱚᱫᱚᱞ ᱠᱮᱫ ᱠᱤᱱᱟ᱾ ᱰᱷᱩᱯᱠᱚ ᱴᱚᱞᱟ ᱨᱮᱱ ᱱᱟᱣᱟᱱᱤᱡ ᱢᱟᱹᱡᱷᱤᱭᱟᱜ ᱧᱩᱛᱩᱢ ᱫᱚ ᱦᱩᱭᱩᱜ ᱠᱟᱱᱟ ᱫᱷᱟᱨᱢᱩ ᱴᱩᱰᱩ, ᱟᱨ ᱪᱚᱯᱚᱫ ᱴᱚᱞᱟ ᱨᱮᱱ ᱱᱟᱣᱟᱱᱤᱡ ᱢᱟᱹᱡᱷᱤ ᱦᱟᱲᱟᱢᱟᱜ ᱧᱩᱛᱩᱢ ᱫᱚ ᱦᱩᱭᱩᱜᱚᱜ ᱠᱟᱱᱟ ᱵᱷᱩᱛᱩᱲᱩ ᱴᱩᱰᱩ, ᱵᱷᱩᱛᱩᱲᱩ ᱴᱩᱰᱩ᱾ ᱱᱩᱭ ᱡᱟᱦᱟᱸ ᱫᱚ ᱱᱤᱛᱚᱜ ᱱᱟᱥᱮᱭᱟᱜ ᱵᱚᱱ ᱞᱟᱹᱭ ᱠᱟᱜ ᱞᱮᱜᱮ ᱰᱷᱩᱯᱠᱩ ᱴᱚᱞᱟ ᱨᱮᱱ ᱢᱟᱹᱡᱷᱤᱭᱟᱜ ᱤᱫᱤ ᱠᱟᱛᱮ, ᱡᱟᱦᱟᱸ ᱫᱚ ᱫᱷᱟᱨᱢᱩ ᱴᱩᱰᱩ ᱠᱟᱱᱟᱭ᱾ ᱱᱩᱭ ᱫᱷᱟᱨᱢᱩ ᱴᱩᱰᱩ BA ᱯᱟᱥᱤᱡ ᱠᱟᱱᱟᱭ᱾ ᱟᱨ ᱡᱟᱦᱟᱸ ᱫᱚ ᱪᱚᱯᱚᱫ ᱴᱚᱞᱟ ᱨᱮᱱ ᱢᱟᱹᱡᱷᱤ ᱵᱷᱩᱛᱩᱲᱩ ᱴᱩᱰᱩ, ᱱᱩᱭ ᱫᱚ ᱵᱟᱭ ᱚᱞᱚᱜ ᱯᱟᱲᱦᱟᱣᱟ, ᱟᱱᱯᱟᱲ ᱜᱮᱭᱟᱭ, ᱵᱟᱝᱴᱷᱟ ᱪᱷᱟᱯ ᱜᱮᱭᱟᱭ᱾ ᱱᱤᱛᱚᱜ ᱱᱩᱭ ᱫᱷᱟᱨᱢᱩ ᱴᱩᱰᱩ ᱰᱷᱩᱯᱠᱩ ᱴᱚᱞᱟ ᱨᱮᱱ ᱦᱚᱲ ᱠᱚ ᱰᱮᱵᱷᱞᱚᱯ ᱠᱚ ᱞᱟᱹᱜᱤᱫ, ᱥᱚᱢᱟᱡᱽ ᱨᱮ ᱟᱯᱰᱮᱴ ᱠᱚ ᱞᱟᱹᱜᱤᱫ ᱛᱮ, ᱫᱤᱥᱚᱢ ᱥᱚᱸᱜᱮ ᱛᱟᱞᱢᱮᱞ ᱠᱟᱛᱮ ᱞᱟᱦᱟ ᱠᱚ ᱞᱟᱹᱜᱤᱫ ᱛᱮ ᱩᱱᱤ ᱟᱹᱰᱤ ᱜᱟᱱ ᱥᱤᱥᱴᱮᱢ ᱮ ᱤᱭᱩᱡᱽ ᱠᱮᱫᱟ, ᱵᱮᱵᱚᱦᱟᱨ ᱠᱮᱫᱟ᱾ ᱪᱮᱫ ᱞᱮᱠᱟ? ᱡᱚᱛᱚ ᱠᱷᱚᱱ ᱢᱟᱲᱟᱝ ᱨᱮ ᱩᱱᱤ ᱫᱷᱚᱨᱢᱚ ᱪᱚᱨᱪᱟᱭ ᱮᱦᱚᱵ ᱠᱮᱫᱟ᱾ ᱫᱷᱚᱨᱢᱚ ᱪᱚᱨᱪᱟ ᱨᱮ ᱪᱮᱫ? ᱦᱤᱛᱟᱹᱞ ᱵᱳᱭᱮ ᱫᱚᱦᱚ ᱠᱮᱫᱟ ᱫᱷᱚᱨᱚᱢ ᱯᱩᱛᱷᱤ ᱞᱮᱠᱟᱛᱮ᱾ ᱟᱨ ᱡᱟᱦᱮᱨ ᱛᱷᱟᱱ, ᱢᱟᱹᱡᱷᱤ ᱛᱷᱟᱱ, ᱱᱚᱣᱟ ᱨᱮ ᱵᱚᱸᱜᱟ ᱵᱩᱨᱩ ᱠᱚ ᱡᱚᱛᱚ ᱦᱚᱲᱮ ᱞᱟᱹᱭ ᱦᱚᱪᱚ ᱠᱮᱫ ᱠᱚᱣᱟ, ᱢᱟᱱᱮ ᱞᱟᱹᱭ ᱪᱮᱫ ᱟᱫ ᱠᱚᱣᱟᱭ᱾ ᱟᱨ ᱩᱱᱠᱩ ᱠᱚ ᱵᱚᱸᱜᱟ ᱧᱩᱢ ᱠᱟᱛᱮ ᱡᱚᱛᱚ ᱦᱚᱲ ᱜᱮ ᱟᱠᱚ ᱢᱚᱱᱮ ᱨᱮᱭᱟᱜ ᱠᱟᱛᱷᱟ ᱠᱚ ᱞᱟᱹᱭ ᱥᱚᱫᱚᱨᱟ ᱟᱛᱳ ᱨᱮ, ᱚᱲᱟᱜ ᱨᱮ, ᱟᱨ ᱯᱟᱨᱥᱚᱱᱟᱞᱤ, ᱵᱮᱠᱛᱤᱜᱚᱛᱚ ᱵᱷᱟᱵᱮ ᱢᱚᱡᱽ ᱠᱚ ᱛᱟᱦᱮᱱᱚᱜ ᱢᱟ, ᱥᱩᱠ ᱥᱟᱱᱛᱤ ᱛᱮᱠᱚ ᱛᱟᱦᱮᱱᱚᱜ ᱢᱟ, ᱱᱚᱝᱠᱟ ᱞᱮᱛᱟᱲ ᱜᱮ ᱦᱟᱯᱛᱟ ᱨᱮ ᱢᱤᱫ ᱫᱤᱱ ᱠᱟᱛᱮ ᱮ ᱠᱚᱭ ᱦᱚᱪᱚ ᱠᱚᱣᱟ ᱟᱠᱚ ᱞᱟᱹᱜᱤᱫ ᱡᱟᱦᱮᱨ ᱛᱷᱟᱱ ᱟᱨ ᱢᱟᱹᱡᱷᱤ ᱛᱷᱟᱱ ᱨᱮ᱾ ᱱᱚᱝᱠᱟ ᱞᱮᱠᱟᱛᱮ ᱵᱟᱦᱟ ᱥᱚᱨᱦᱟᱭ ᱨᱮ ᱰᱨᱟᱢᱟᱭ ᱮᱦᱚᱵ ᱠᱮᱫᱟ, ᱡᱟᱦᱟᱸ ᱞᱮᱠᱟᱛᱮ ᱟᱛᱳ ᱨᱮᱱ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ ᱡᱟᱛᱮ ᱚᱞᱚᱜ ᱯᱟᱲᱦᱟᱜ ᱥᱮᱫ ᱠᱚ ᱪᱟᱞᱟᱜ ᱢᱟ, ᱫᱤᱥᱚᱢ ᱱᱤᱭᱮ ᱛᱮᱠᱚ ᱜᱩᱱᱟᱹᱱ ᱪᱤᱱᱛᱟᱹᱜ ᱢᱟ, ᱟᱛᱳ ᱱᱤᱭᱮ, ᱥᱚᱢᱟᱡᱽ ᱱᱤᱭᱮ, ᱟᱨ ᱥᱮ ᱵᱟᱝ ᱟᱠᱚᱣᱟᱜ ᱪᱟᱹᱠᱨᱤ ᱱᱤᱭᱮ ᱥᱮ ᱮᱴᱟᱜ ᱠᱚ ᱧᱮᱞ ᱠᱟᱛᱮ ᱟᱠᱚ ᱦᱚᱸ ᱚᱱᱠᱟᱱᱟᱜ ᱡᱟᱦᱟᱱᱟᱜ ᱠᱤᱪᱷᱩ ᱱᱟᱣᱟᱱᱟᱜ ᱠᱚ ᱪᱤᱠᱟᱹᱭ, ᱚᱱᱠᱟᱱᱟᱜ ᱰᱨᱟᱢᱟ, ᱚᱱᱠᱟᱱᱟᱜ ᱢᱤᱫ ᱱᱟᱴᱚᱠ ᱫᱟᱨᱟᱭ ᱛᱮ ᱩᱫᱩᱜ ᱮ ᱫᱷᱩᱨᱟᱹᱣ ᱮᱱᱟ ᱟᱛᱳ ᱨᱮᱦᱚᱸ᱾ ᱤᱱᱟᱹ ᱛᱟᱭᱚᱢ ᱩᱱᱤ ᱡᱟᱦᱟᱸ ᱫᱚ ᱧᱩ ᱨᱮᱭᱟᱜ ᱯᱟᱹᱣᱨᱟᱹ ᱧᱩ, ᱱᱤᱭᱟᱹ ᱯᱟᱹᱣᱨᱟᱹ ᱧᱩᱭ ᱵᱚᱱᱫᱚ ᱧᱚᱜ ᱦᱚᱪᱚ ᱠᱮᱫ ᱠᱚᱣᱟᱭ ᱵᱩᱡᱷᱟᱹᱣ ᱵᱩᱡᱷᱟᱹᱣ ᱛᱮ, ᱦᱟᱺᱰᱤ ᱛᱮᱠᱮ ᱦᱚᱸᱭ ᱵᱩᱡᱷᱟᱹᱣ ᱵᱩᱡᱷᱟᱹᱣ ᱛᱮ, ᱵᱩᱡᱷᱟᱹᱣ ᱠᱟᱛᱮ ᱵᱚᱱᱫᱚ ᱦᱚᱪᱚ ᱠᱮᱫ ᱠᱚᱣᱟ ᱡᱮ ᱟᱯᱮ ᱫᱚ ᱥᱚᱵᱽᱡᱤ ᱟᱹᱠᱷᱨᱤᱧ ᱯᱮ, ᱟᱯᱮ ᱫᱚ ᱞᱩᱜᱽᱲᱤ ᱠᱚ ᱟᱹᱠᱷᱨᱤᱧ ᱯᱮ, ᱮᱱᱠᱷᱟᱱ ᱠᱟᱸᱪᱟ ᱵᱟᱫᱟᱢ ᱠᱚ ᱟᱹᱠᱷᱨᱤᱧ ᱯᱮ, ᱡᱟᱦᱟᱸ ᱫᱚ ᱚᱱᱟ ᱨᱮᱭᱟᱜ ᱮᱠᱡᱟᱢᱯᱚᱞ ᱦᱚᱸᱭ ᱮᱢ ᱠᱮᱫᱟ, ᱡᱟᱦᱟᱸ ᱫᱚ ᱵᱤᱨᱵᱷᱩᱢ ᱨᱮ ᱢᱮᱱᱟᱭ, ᱵᱤᱨᱵᱷᱩᱢ ᱨᱮᱱ ᱵᱷᱩᱵᱚᱱ ᱵᱟᱫᱽᱫᱮᱠᱟᱨ, ᱩᱱᱤᱭᱟᱜ ᱮᱠᱡᱟᱢᱯᱚᱞ ᱠᱚ ᱩᱫᱩᱜ ᱟᱠᱚ, ᱩᱫᱟᱦᱚᱨᱚᱱ ᱠᱚ᱾ ᱛᱚ ᱚᱱᱠᱟ ᱞᱮᱠᱟᱛᱮ ᱮᱴᱟᱜ ᱠᱟᱨᱵᱟᱨ ᱮ ᱞᱟᱹᱭᱟᱫ ᱠᱚᱣᱟ, ᱦᱟᱺᱰᱤ ᱛᱮᱠᱮ ᱯᱮ ᱫᱟᱲᱮᱭᱟᱜ ᱠᱟᱱ ᱠᱷᱟᱱ ᱵᱟᱡᱟᱨ ᱨᱮ ᱥᱚᱵᱽᱡᱤ ᱟᱹᱠᱷᱨᱤᱧ ᱦᱚᱸᱯᱮ ᱫᱟᱲᱮᱭᱟᱜᱼᱟ᱾ ᱱᱚᱜᱼᱚ ᱱᱚᱝᱠᱟᱱᱟᱜ ᱢᱤᱫᱴᱮᱱ ᱢᱳᱴᱤᱵᱷᱮᱴ ᱮ ᱮᱢᱟᱫ ᱠᱚᱣᱟ ᱟᱨ ᱚᱱᱠᱟ ᱞᱮᱠᱟᱛᱮ ᱚᱱᱟ ᱵᱚᱫᱚᱞ ᱦᱚᱪᱚ ᱠᱮᱫ ᱠᱚᱣᱟ᱾ ᱵᱟᱹᱭ ᱵᱟᱹᱭ ᱛᱮ᱾ ᱛᱟᱨᱯᱚᱨᱮ ᱪᱮᱫ ᱮ ᱟᱹᱜᱩ ᱠᱮᱫᱟ ᱛᱮᱥᱟᱨ ᱱᱚᱢᱵᱚᱨ ᱨᱮᱫᱚ? ᱥᱴᱟᱰᱤ, ᱥᱠᱩᱞᱤᱝ, ᱢᱟᱱᱮ ᱜᱤᱫᱽᱨᱟᱹ ᱠᱚ ᱥᱮᱛᱟᱜ ᱠᱷᱚᱱ ᱟᱞᱚᱯᱮ ᱜᱟᱛᱮᱜᱼᱟ, ᱟᱯᱮ ᱯᱟᱲᱦᱟᱜ ᱯᱮ, ᱪᱟᱸᱫᱚ ᱦᱟᱹᱥᱩᱨ ᱛᱚᱨᱟ ᱯᱟᱲᱦᱟᱜ ᱫᱩᱲᱩᱵ ᱯᱮ, ᱴᱟᱭᱤᱢ ᱦᱩᱭ ᱞᱮᱱᱠᱷᱟᱱ ᱥᱮᱛᱟᱜ 10 ᱵᱟᱡᱮ ᱥᱠᱩᱞ ᱢᱚᱦᱰᱟᱜ ᱛᱟᱵᱚᱱ ᱯᱮ᱾ ᱱᱚᱜᱼᱚ ᱱᱚᱝᱠᱟ ᱢᱤᱫᱴᱮᱱ ᱡᱚᱛᱚ ᱦᱚᱲ ᱜᱮ ᱫᱟᱭᱤᱛᱛᱚᱭ ᱮᱢᱟᱜ ᱠᱚᱣᱟ᱾ ᱛᱟᱨᱯᱚᱨᱮ ᱞᱟᱭᱵᱨᱮᱨᱤ ᱵᱮᱱᱟᱣ ᱠᱮᱫᱟ, ᱞᱟᱭᱵᱨᱮᱨᱤ ᱢᱟᱱᱮ ᱵᱳᱭ ᱠᱚᱭ ᱠᱤᱨᱤᱧ ᱠᱮᱫᱟ, ᱟᱨ ᱢᱤᱫᱴᱮᱱ ᱡᱟᱦᱮᱨ ᱛᱷᱟᱱ ᱨᱮᱜᱮ ᱚᱲᱟᱜ ᱵᱮᱱᱟᱣ ᱠᱮᱫᱟ ᱠᱚ, ᱟᱨ ᱚᱸᱰᱮ ᱜᱮ ᱞᱟᱭᱵᱨᱮᱨᱤ ᱠᱚ ᱵᱮᱱᱟᱣ ᱠᱮᱫᱟ᱾ ᱟᱨ ᱚᱸᱰᱮ ᱵᱳᱭ ᱠᱚ ᱫᱚᱦᱚ ᱠᱮᱫᱟ, ᱱᱟᱱᱟ ᱦᱩᱱᱟᱹᱨ ᱵᱳᱭ ᱠᱚ ᱫᱚᱦᱚ ᱠᱮᱫᱟ, ᱥᱟᱱᱟᱢ ᱞᱮᱠᱟᱱᱟᱜ ᱵᱳᱭ᱾ ᱤᱱᱟᱹ ᱫᱚᱥᱟᱨ ᱫᱚ ᱦᱩᱭᱩᱜᱚᱜ ᱠᱟᱱᱟ ᱵᱷᱳᱴ ᱢᱚᱛᱫᱟᱱ, ᱡᱮ ᱪᱮᱫ ᱞᱮᱠᱟ ᱟᱵᱚ ᱵᱷᱳᱴ ᱵᱚᱱ ᱮᱢᱟ, ᱟᱵᱚᱣᱟᱜ ᱢᱟᱹᱡᱷᱤ ᱛᱷᱟᱱ, ᱟᱵᱚᱣᱟᱜ ᱡᱟᱦᱮᱨ ᱛᱷᱟᱱ, ᱟᱵᱚᱣᱟᱜ ᱟᱛᱳ ᱨᱮᱱ ᱞᱟᱹᱜᱤᱫ, ᱟᱵᱚᱣᱟᱜ ᱪᱟᱹᱠᱨᱤ ᱞᱟᱹᱜᱤᱫ, ᱟᱵᱚᱣᱟᱜ ᱵᱷᱟᱥᱟ ᱞᱟᱹᱜᱤᱫ, ᱟᱵᱚᱣᱟᱜ ᱡᱟᱹᱛᱤ ᱞᱟᱹᱜᱤᱫ, ᱟᱵᱚᱣᱟᱜ ᱫᱷᱚᱨᱚᱢ ᱞᱟᱹᱜᱤᱫ ᱚᱠᱚᱭᱮ ᱜᱚᱲᱚ ᱟᱵᱚᱱᱟ, ᱟᱵᱚ ᱩᱱᱤ ᱜᱮ ᱵᱷᱳᱴ ᱵᱚᱱ ᱮᱢᱟᱭᱟ᱾ ᱱᱚᱝᱠᱟᱭ ᱢᱮᱛᱟᱜ ᱠᱚᱣᱟ ᱟᱨ ᱱᱚᱝᱠᱟᱭ ᱪᱮᱫ ᱟᱫ ᱠᱚᱣᱟ ᱱᱩᱭ ᱫᱷᱩᱯᱠᱩ ᱴᱚᱞᱟ ᱨᱮᱱ ᱫᱷᱟᱨᱢᱩ ᱴᱩᱰᱩ ᱢᱟᱹᱡᱷᱤ ᱵᱟᱵᱟ᱾ ᱟᱨ ᱱᱚᱝᱠᱟ ᱞᱮᱠᱟ ᱛᱮᱜᱮ ᱟᱯᱮ ᱱᱤᱦᱟᱹᱛ ᱯᱮ ᱵᱩᱡᱷᱟᱹᱣ ᱫᱟᱲᱮᱭᱟᱜ ᱠᱟᱱᱟ, ᱛᱟᱦᱞᱮ ᱚᱱᱟ ᱟᱛᱳ ᱨᱮᱱ ᱢᱟᱫᱽᱫᱷᱚᱢᱤᱠ ᱯᱟᱥ ᱰᱷᱮᱨ ᱠᱚ ᱦᱩᱭᱩᱜᱼᱟ, IA ᱯᱟᱥ, BA ᱯᱟᱥ, MA ᱯᱟᱥ ᱰᱷᱮᱨ ᱠᱚ ᱦᱩᱭᱩᱜᱼᱟ᱾ ᱟᱨ ᱚᱱᱠᱟ ᱞᱮᱠᱟᱛᱮ ᱫᱷᱟᱨᱢᱩ ᱴᱩᱰᱩ ᱢᱟᱹᱡᱷᱤ ᱵᱟᱵᱟ ᱨᱮᱱ ᱦᱚᱲᱟᱜ ᱟᱛᱳ ᱨᱮᱱ ᱦᱚᱲ 99% ᱠᱚ ᱮᱰᱩᱠᱮᱴᱮᱰ ᱱᱟ, 99% ᱠᱚ ᱮᱰᱩᱠᱮᱴᱮᱰ ᱱᱟ, ᱟᱨ ᱟᱹᱰᱤ ᱥᱟᱸᱜᱮ ᱦᱚᱲ ᱦᱚᱸ ᱪᱟᱹᱠᱨᱤ ᱠᱚ ᱧᱟᱢ ᱠᱮᱫᱟ᱾ ᱫᱮᱞᱟ ᱱᱤᱛᱚᱜ ᱵᱚ ᱪᱟᱞᱟᱣ ᱞᱮᱱ ᱜᱮ ᱪᱚᱯᱚᱫ ᱴᱚᱞᱟ ᱨᱮ᱾ ᱪᱚᱯᱚᱫ ᱴᱚᱞᱟ ᱨᱮᱱ ᱢᱟᱹᱡᱷᱤ ᱵᱟᱵᱟ ᱚᱠᱚᱭ ᱠᱟᱱᱟᱭ? ᱵᱷᱩᱛᱩᱲᱩ ᱴᱩᱰᱩ᱾ ᱱᱩᱭ ᱮᱱᱟᱱ ᱨᱮᱧ ᱞᱟᱹᱭ ᱠᱮᱫᱟ ᱵᱟᱝᱴᱷᱟ ᱪᱷᱟᱯ ᱠᱟᱱᱟᱭ, ᱟᱨ ᱱᱩᱭ ᱦᱟᱺᱰᱤ ᱯᱟᱹᱣᱨᱟᱹ ᱧᱩ ᱟᱹᱰᱤ ᱟᱸᱴᱮ ᱠᱩᱥᱤᱭᱟᱜᱼᱟ᱾ ᱵᱩᱡᱷᱟᱹᱣᱮᱫ ᱠᱟᱱ ᱜᱮᱭᱟ ᱯᱮ ᱟᱨ ᱯᱮ ᱧᱮᱞᱮᱫ ᱠᱚ ᱜᱮᱭᱟ ᱯᱟᱥᱮᱡ ᱟᱯᱮ ᱠᱚ ᱟᱛᱳ ᱴᱚᱞᱟ ᱥᱩᱨ ᱥᱩᱯᱩᱨ ᱨᱮ ᱡᱮ ᱢᱟᱹᱡᱷᱤ ᱵᱟᱵᱟ ᱠᱚ ᱪᱮᱫ ᱞᱮᱠᱟ ᱠᱚ ᱛᱟᱦᱮᱱ ᱠᱟᱱᱟ᱾ ᱦᱳᱭᱛᱳ ᱱᱚᱝᱠᱟ ᱦᱚᱸᱯᱮ ᱧᱮᱞ ᱛᱤᱭᱳᱜ ᱟᱠᱟᱫ ᱠᱚᱣᱟ ᱡᱮ ᱢᱟᱹᱡᱷᱤ ᱠᱟᱱᱟᱭ, ᱯᱟᱨᱟᱱᱤᱠ ᱠᱟᱱᱟᱭ, ᱥᱮ ᱵᱟᱝ ᱡᱚᱜᱽ ᱢᱟᱹᱡᱷᱤ ᱠᱟᱱᱟᱭ, ᱢᱟᱱᱮ ᱱᱩᱠᱩ ᱡᱟᱦᱟᱸ ᱢᱚᱬᱮ ᱠᱚ ᱛᱩᱨᱩᱭ ᱠᱚ ᱟᱵᱚ ᱠᱚᱨᱮᱱ ᱠᱚ ᱛᱟᱦᱮᱱᱟᱠᱚ ᱢᱟᱹᱡᱷᱤ ᱯᱟᱨᱜᱟᱱᱟ ᱥᱤᱥᱴᱮᱢ ᱨᱮ, ᱱᱩᱠᱩ ᱠᱚ ᱦᱳᱭᱛᱳ ᱧᱩ ᱠᱟᱛᱮ ᱠᱩᱞᱦᱤ ᱨᱮᱠᱚ ᱜᱤᱛᱤᱡ ᱟᱠᱟᱱᱟ, ᱥᱮ ᱵᱷᱟᱜᱽᱣᱟᱱᱟᱜ ᱵᱟᱭ ᱫᱤᱥᱟᱹᱭᱮᱫ ᱠᱟᱱᱟ, ᱥᱮ ᱵᱟᱝ ᱦᱟᱺᱰᱤ ᱧᱩ ᱠᱟᱛᱮ ᱦᱳᱭᱛᱳ ᱩᱱᱤ ᱡᱚᱲᱭᱟ ᱩᱛᱟᱹᱨ ᱟᱠᱟᱱᱟ᱾ ᱱᱚᱝᱠᱟ ᱦᱚᱸ ᱪᱮᱦᱨᱟ ᱧᱮᱞ ᱠᱟᱱᱟ ᱟᱹᱰᱤ ᱜᱟᱱ ᱟᱛᱳ ᱨᱮᱱ ᱱᱩᱠᱩ ᱢᱟᱹᱡᱷᱤ ᱵᱟᱵᱟ ᱯᱟᱨᱜᱟᱱᱟ ᱥᱮ ᱱᱚᱜᱼᱚ ᱱᱚᱝᱠᱟᱱ ᱠᱚ ᱪᱟᱪᱞᱟᱣ ᱠᱚ᱾ ᱛᱚ ᱱᱚᱝᱠᱟ ᱜᱮ ᱦᱩᱭᱮᱱᱟ ᱱᱩᱭ ᱵᱷᱩᱛᱩᱲᱩ ᱴᱩᱰᱩ ᱥᱚᱸᱜᱮ ᱦᱚᱸ᱾ ᱟᱨ ᱚᱱᱟ ᱟᱛᱳ ᱨᱮ ᱯᱟᱹᱣᱨᱟᱹ ᱛᱤᱠᱤ ᱦᱚᱲ ᱦᱚᱸᱠᱚ ᱥᱟᱸᱜᱮ ᱜᱮᱭᱟ, ᱧᱩᱧᱩ ᱦᱚᱲ ᱦᱚᱸᱠᱚ ᱥᱟᱸᱜᱮ ᱜᱮᱭᱟ᱾ ᱟᱨ ᱚᱱᱠᱟ ᱞᱮᱠᱟᱛᱮ ᱰᱮᱵᱷᱞᱚᱯ ᱫᱚ ᱟᱹᱰᱤ ᱠᱚᱢ ᱜᱮ ᱵᱟᱝ ᱦᱩᱭ ᱠᱟᱛᱮ ᱞᱟᱛᱟᱨ ᱥᱮᱫ ᱜᱮ ᱪᱟᱞᱟᱣ ᱱᱟᱠᱚ᱾ ᱚᱠᱚᱭ ᱫᱚ ᱡᱩᱢᱤ ᱡᱟᱭᱜᱟ ᱠᱚ ᱵᱚᱱᱫᱷᱚᱠ ᱠᱮᱫᱟ, ᱚᱠᱚᱭ ᱫᱚ ᱚᱸᱰᱮ ᱟᱛᱳ ᱠᱷᱚᱱ ᱠᱚ ᱫᱟᱹᱲ ᱠᱚᱢᱟᱣ ᱠᱮᱫᱟ᱾ ᱚᱱᱠᱟ ᱞᱮᱠᱟᱛᱮ ᱧᱮᱞ ᱮᱱᱟ, ᱱᱩᱭ ᱡᱟᱦᱟᱱᱟᱜ ᱞᱟᱭᱵᱨᱮᱨᱤ ᱦᱚᱸ ᱵᱟᱭ ᱵᱮᱱᱟᱣ ᱞᱮᱫᱟ, ᱢᱟᱱᱮ ᱟᱛᱳ ᱨᱮᱱ ᱦᱚᱲ ᱠᱚ ᱥᱮ ᱟᱛᱳ ᱨᱮᱱ ᱜᱤᱫᱽᱨᱟᱹ ᱠᱚ ᱡᱟᱦᱟᱱᱟᱜ ᱢᱚᱡᱽ ᱟᱯᱰᱮᱴ ᱮ ᱮᱢᱟ ᱠᱚᱣᱟ, ᱚᱱᱟ ᱟᱯᱰᱮᱴ ᱵᱟᱭ ᱮᱢ ᱫᱟᱲᱮᱭᱟᱜ ᱠᱚᱣᱟ᱾ ᱚᱱᱠᱟ ᱞᱮᱠᱟᱛᱮ ᱱᱚᱰᱮᱱ ᱠᱚ ᱦᱚᱲᱟᱜ ᱮᱰᱩᱠᱮᱥᱚᱱ ᱥᱮ ᱢᱟᱱᱮ ᱚᱞᱚᱜ ᱯᱟᱲᱦᱟᱜ ᱧᱮᱞ ᱞᱮᱠᱷᱟᱱ 1%, ᱢᱟᱱᱮ 100 ᱨᱮ ᱢᱤᱫ ᱦᱚᱲᱮ ᱯᱟᱲᱦᱟᱣᱮᱱ ᱛᱟᱠᱚᱣᱟ, 100 ᱨᱮ ᱢᱤᱫ ᱦᱚᱲᱮ ᱯᱟᱲᱦᱟᱣᱮᱱ ᱛᱟᱠᱚᱣᱟ᱾ ᱟᱨ 200 ᱦᱚᱲ ᱠᱚ ᱛᱟᱦᱮᱸ ᱠᱚᱜ ᱠᱷᱟᱡ, ᱛᱟᱦᱞᱮ ᱵᱟᱨ ᱦᱚᱲ ᱠᱤᱱ ᱯᱟᱲᱦᱟᱣ ᱠᱚᱣᱟ᱾ ᱛᱟᱦᱞᱮ ᱱᱤᱛᱚᱜ ᱵᱚᱱ ᱧᱮᱞᱟ ᱡᱮ ᱱᱩᱠᱩ ᱪᱚᱯᱚᱫ ᱴᱚᱞᱟ ᱨᱮᱱ ᱡᱟᱦᱟᱸ ᱵᱷᱩᱛᱲᱩ ᱴᱩᱰᱩ ᱢᱟᱹᱡᱷᱤ ᱵᱟᱵᱟ ᱢᱮᱱᱟᱭᱟ, ᱩᱱᱤᱭᱟᱜ ᱢᱟᱹᱡᱷᱤ ᱪᱟᱪᱟᱞᱟᱣ ᱨᱮᱭᱟᱜ ᱥᱤᱥᱴᱮᱢ ᱴᱷᱤᱠ ᱛᱟᱦᱮᱸ ᱠᱟᱱᱟ, ᱥᱮ ᱰᱷᱩᱯᱠᱩ ᱴᱚᱞᱟ ᱨᱮᱱ ᱫᱷᱟᱨᱢᱩ ᱴᱩᱰᱩ ᱢᱟᱹᱡᱷᱤ ᱵᱟᱵᱟ ᱡᱟᱦᱟᱸᱭ ᱛᱟᱦᱮᱸ ᱠᱟᱱ, ᱵᱤᱮ ᱯᱟᱥ ᱢᱟᱹᱡᱷᱤ ᱵᱟᱵᱟ, ᱡᱮ ᱩᱱᱤᱭᱟᱜ ᱢᱟᱹᱡᱷᱤ ᱪᱟᱪᱟᱞᱟᱣ ᱨᱮᱭᱟᱜ ᱥᱤᱥᱴᱮᱢ ᱴᱷᱤᱠ ᱛᱟᱦᱮᱸ ᱠᱟᱱᱟ? ᱚᱱᱟ ᱟᱯᱮ ᱠᱚᱢᱮᱱᱴᱥ ᱵᱚᱠᱥ ᱨᱮ ᱡᱟᱹᱨᱩᱲ ᱯᱮ ᱚᱞᱟ᱾ ᱟᱨ ᱟᱵᱚ ᱡᱟᱦᱟᱸ ᱫᱚ ᱱᱟᱣᱟ ᱱᱟᱝᱞᱮ, ᱢᱟᱨᱮ ᱱᱟᱝᱞᱮ ᱵᱮᱯᱟᱨ ᱛᱮ ᱢᱟᱹᱡᱷᱤ ᱪᱮᱫ ᱞᱮᱠᱟ ᱵᱚᱱ ᱵᱚᱫᱚᱞ ᱠᱚᱣᱟ, ᱚᱱᱠᱟ ᱵᱚᱫᱚᱞ ᱨᱮᱭᱟᱜ ᱞᱟᱹᱠᱛᱤ ᱢᱮᱱᱟᱜᱼᱟ ᱥᱮ ᱵᱟᱝ? ᱟᱨ ᱱᱤᱦᱟᱹᱛ ᱜᱮ ᱞᱟᱹᱠᱛᱤ ᱢᱮᱱᱟᱜᱼᱟ, ᱟᱨ ᱵᱚᱫᱚᱞ ᱠᱚ ᱛᱟᱵᱚᱱ ᱯᱮ᱾ ᱟᱨ ᱟᱯᱰᱮᱴ ᱠᱚ ᱛᱟᱵᱚᱱ ᱯᱮ ᱟᱵᱚᱨᱮᱱ ᱢᱟᱹᱡᱷᱤ ᱵᱟᱵᱟ ᱦᱚᱸ, ᱟᱨ ᱟᱛᱳ ᱨᱮᱱ ᱦᱚᱲ ᱠᱚᱦᱚᱸ, ᱨᱟᱭᱚᱛ ᱠᱚᱦᱚᱸ ᱟᱯᱰᱮᱴ ᱠᱚ ᱨᱮᱭᱟᱜ ᱠᱩᱨᱩᱢᱩᱴᱩᱭ ᱛᱟᱵᱚᱱ ᱯᱮ, ᱡᱟᱦᱟᱸ ᱫᱚ ᱫᱷᱟᱨᱢᱩ ᱴᱩᱰᱩ ᱞᱮᱠᱟ᱾ ᱱᱤᱛᱚᱜ ᱰᱮᱴ ᱡᱤᱱᱤᱥ ᱟᱨᱦᱚᱸ ᱟᱯᱮ ᱵᱟᱰᱟᱭ ᱦᱚᱪᱚ ᱯᱮ ᱞᱟᱹᱜᱤᱫ ᱢᱮᱱᱟᱹᱧ, ᱡᱟᱦᱟᱸ ᱫᱚ ᱪᱚᱯᱚᱫ ᱴᱚᱞᱟ ᱨᱮᱱ ᱵᱷᱩᱛᱩᱲᱩ ᱴᱩᱰᱩ ᱢᱟᱹᱡᱷᱤ ᱵᱟᱵᱟ ᱟᱛᱳ ᱨᱮᱱ ᱢᱚᱱᱮ ᱠᱚᱨᱟ ᱠᱟᱜ ᱯᱮ ᱪᱟᱹᱠᱨᱤ ᱠᱚ ᱧᱟᱢ ᱠᱮᱫᱟ, ᱵᱟᱨ ᱯᱮ ᱦᱚᱲ ᱢᱚᱱᱮ ᱠᱚᱨᱟ ᱠᱟᱜ ᱯᱮ ᱪᱟᱹᱠᱨᱤ ᱠᱚ ᱧᱟᱢ ᱠᱮᱫᱟ᱾ ᱛᱟᱦᱞᱮ ᱩᱱᱠᱩ ᱪᱟᱹᱠᱨᱤ ᱵᱟᱞᱟ ᱦᱚᱲ ᱪᱮᱫ ᱩᱱᱤ ᱵᱷᱩᱛᱩᱲᱩ ᱴᱩᱰᱩ ᱪᱮᱫ ᱥᱚᱱᱢᱟᱱ ᱠᱚ ᱮᱢᱟᱭᱟ? ᱪᱮᱫ ᱟᱨ ᱩᱱᱤ ᱵᱷᱩᱛᱩᱲᱩ ᱴᱩᱰᱩ ᱪᱮᱫ ᱱᱤᱛᱚᱜᱟᱜ ᱡᱟᱢᱟᱱᱟ ᱨᱮ ᱪᱮᱫ ᱞᱮᱠᱟᱛᱮ ᱢᱟᱹᱡᱷᱤ ᱪᱟᱞᱟᱣ ᱦᱩᱭᱩᱜᱼᱟ ᱥᱮ ᱟᱛᱳ ᱨᱮᱱ ᱦᱚᱲ ᱵᱩᱡᱷᱟᱹᱣ ᱦᱚᱪᱚ ᱠᱚ ᱦᱩᱭᱩᱜᱼᱟ, ᱚᱱᱠᱟ ᱪᱮᱫ ᱩᱱᱤᱭᱟᱜ ᱜᱮᱭᱟᱱ ᱢᱮᱱᱟᱜᱼᱟ? ᱱᱤᱦᱟᱹᱛ ᱜᱮ ᱵᱟᱹᱱᱩᱜᱼᱟ᱾ ᱛᱚ ᱚᱱᱠᱟ ᱞᱮᱠᱟᱛᱮ ᱚᱠᱚᱭ ᱥᱤᱠᱪᱷᱤᱛ ᱦᱚᱲ, ᱪᱮᱫ ᱞᱮᱠᱟ ᱦᱟᱹᱱᱤ ᱫᱷᱟᱨᱢᱩ ᱴᱩᱰᱩ ᱵᱤᱮ ᱯᱟᱥ ᱞᱮᱠᱟᱱ ᱦᱚᱲ ᱡᱩᱫᱤ ᱟᱯᱮ ᱟᱛᱳ ᱴᱚᱞᱟ ᱯᱟᱲᱟ ᱨᱮᱠᱚ ᱵᱮᱱᱟᱜᱼᱟ, ᱛᱟᱦᱞᱮ ᱩᱱᱠᱩ ᱜᱮ ᱢᱟᱹᱡᱷᱤ ᱫᱚ ᱫᱚᱦᱚ ᱠᱚ ᱨᱮᱭᱟᱜ ᱠᱩᱨᱩᱢᱩᱴᱩᱭ ᱛᱟᱵᱚᱱ ᱯᱮ᱾ ᱟᱨ ᱢᱤᱫᱴᱮᱱ ᱪᱮᱫ ᱞᱮᱠᱟ ᱱᱩᱭ ᱪᱚᱯᱚᱫ ᱴᱚᱞᱟ ᱨᱮᱱ ᱵᱷᱩᱛᱩᱲᱩ ᱴᱩᱰᱩ ᱨᱮᱱ ᱢᱟᱹᱡᱷᱤ ᱟᱛᱳ ᱨᱟᱭᱚᱛ ᱨᱮᱱ ᱡᱟᱦᱟᱸᱭ ᱜᱮᱠᱚ ᱯᱟᱲᱦᱟᱣ ᱱᱟᱠᱚ, 1% ᱦᱚᱲ ᱮᱰᱩᱠᱮᱴᱮᱰ ᱱᱟᱠᱚ, ᱩᱱᱠᱩ ᱠᱚ ᱦᱚᱲ ᱱᱚᱛᱮ ᱫᱷᱚᱨᱢᱚ ᱪᱚᱨᱪᱟ ᱵᱟᱝ ᱛᱟᱦᱮᱸ ᱞᱮᱱ ᱠᱷᱟᱹᱛᱤᱨ ᱛᱮ ᱩᱱᱠᱩ ᱫᱷᱚᱨᱚᱢ ᱨᱮᱭᱟᱜ ᱵᱮᱯᱟᱨ ᱛᱮ ᱵᱟᱠᱚ ᱵᱟᱰᱟᱭ ᱞᱮᱫᱟ᱾ ᱚᱱᱠᱟ ᱞᱮᱠᱟᱛᱮ ᱩᱱᱠᱩ ᱯᱟᱲᱦᱟᱣ ᱠᱟᱛᱮ ᱡᱟᱦᱟᱸ ᱫᱚ ᱥᱠᱩᱞ ᱨᱮ ᱟᱠᱚᱨᱮᱱ ᱵᱚᱱᱫᱷᱩ ᱠᱚᱴᱷᱮᱱ ᱠᱚ ᱧᱟᱢ ᱠᱟᱜ ᱠᱚ, ᱚᱱᱠᱟ ᱞᱮᱠᱟᱛᱮ ᱩᱱᱠᱩ ᱥᱚᱨᱚᱥᱚᱛᱤ ᱵᱚᱸᱜᱟ, ᱠᱟᱹᱞᱤ ᱵᱚᱸᱜᱟ ᱥᱮ ᱵᱟᱝ ᱮᱴᱟᱜ ᱮᱴᱟᱜ ᱵᱚᱸᱜᱟ ᱠᱚ ᱧᱮᱞ ᱠᱚᱣᱟ᱾ ᱟᱨ ᱟᱭᱟᱜ ᱡᱟᱦᱮᱨ ᱛᱷᱟᱱ ᱵᱚᱸᱜᱟ, ᱡᱟᱦᱟᱸ ᱫᱚ ᱢᱟᱹᱡᱷᱤ ᱛᱷᱟᱱ ᱵᱚᱸᱜᱟ, ᱱᱩᱠᱩ ᱠᱚ ᱟᱛᱳ ᱵᱚᱸᱜᱟ ᱠᱚ, ᱥᱤᱢᱟᱹ ᱰᱟᱹᱰᱤ ᱨᱮᱱ ᱵᱚᱸᱜᱟ ᱵᱩᱨᱩ ᱠᱚ, ᱱᱚᱣᱟ ᱠᱚ ᱵᱮᱯᱟᱨ ᱛᱮ ᱵᱟᱭ ᱵᱟᱰᱟᱭ ᱞᱮᱫ ᱠᱷᱟᱹᱛᱤᱨ ᱛᱮ, ᱚᱱᱛᱮ ᱵᱟᱭ ᱵᱩᱡᱷᱟᱹᱣ ᱫᱟᱲᱮᱭᱟᱜ ᱠᱷᱟᱹᱛᱤᱨ ᱛᱮ, ᱩᱱᱤ ᱚᱱᱠᱟᱱᱟᱜ ᱵᱚᱸᱜᱟ ᱵᱩᱨᱩ ᱵᱟᱭ ᱧᱮᱞ ᱞᱮᱫ ᱠᱷᱟᱹᱛᱤᱨ ᱛᱮ ᱩᱱᱤ ᱚᱱᱠᱟ ᱵᱟᱭ ᱵᱚᱸᱜᱟ ᱫᱟᱲᱮᱭᱟᱜᱼᱟ᱾ ᱛᱟᱦᱞᱮ ᱪᱚᱯᱚᱫ ᱴᱚᱞᱟ ᱨᱮᱱ ᱢᱟᱹᱡᱷᱤ ᱵᱟᱵᱟ ᱡᱟᱦᱟᱸ ᱫᱚ ᱵᱷᱩᱛᱩᱲᱩ ᱴᱩᱰᱩ, ᱱᱩᱭ ᱫᱚ ᱢᱟᱱᱮ ᱢᱟᱹᱡᱷᱤ ᱪᱟᱞᱟᱣ ᱥᱮ ᱵᱟᱝ ᱢᱚᱡᱽ ᱥᱮᱫ ᱵᱟᱝ ᱤᱫᱤ ᱠᱟᱛᱮ ᱩᱱᱤ ᱫᱚ ᱠᱷᱟᱸᱡᱩᱜ ᱥᱮᱫ ᱮ ᱤᱫᱤ ᱠᱮᱫᱟ᱾ ᱚᱱᱟ ᱪᱚᱯᱚᱫ ᱴᱚᱞᱟ ᱨᱮᱱ ᱢᱟᱹᱡᱷᱤ ᱦᱚᱲ ᱠᱚᱫᱚᱭ ᱤᱫᱤ ᱠᱮᱫ ᱠᱚᱣᱟ ᱠᱷᱟᱸᱡᱩᱜ ᱥᱮᱫ᱾ ᱛᱚ ᱱᱚᱜᱼᱚ ᱱᱚᱝᱠᱟ ᱟᱵᱚᱨᱮᱱ ᱦᱮᱰ ᱞᱤᱰᱟᱨ ᱜᱮ ᱵᱮᱥ ᱮ ᱛᱟᱦᱮᱱ ᱠᱷᱟᱱ ᱟᱵᱚ ᱵᱮᱥ ᱥᱮᱫ ᱵᱚᱱ ᱪᱟᱞᱟᱜᱼᱟ, ᱢᱚᱡᱽ ᱰᱟᱦᱟᱨ ᱥᱮᱫ ᱵᱚᱱ ᱪᱟᱞᱟᱜᱼᱟ ᱟᱨ ᱞᱟᱦᱟ ᱥᱮᱫ ᱵᱚᱱ ᱪᱟᱞᱟᱜᱼᱟ, ᱫᱷᱟᱨᱢᱩ ᱞᱮᱠᱟ, ᱰᱷᱩᱯᱠᱩ ᱴᱚᱞᱟ ᱨᱮᱱ ᱦᱚᱲ ᱠᱚ ᱞᱮᱠᱟ᱾ ᱟᱨ ᱵᱟᱝᱠᱷᱟᱱ ᱪᱚᱯᱚᱫ ᱴᱚᱞᱟ ᱨᱮᱱ ᱦᱚᱲ ᱠᱚ ᱞᱮᱠᱟ ᱜᱮ ᱟᱵᱚ ᱦᱚᱸ ᱵᱷᱩᱛᱲᱩ ᱴᱩᱰᱩ ᱞᱮᱠᱟ ᱜᱮᱵᱚᱱ ᱵᱷᱩᱛᱲᱩ ᱪᱟᱵᱟᱜᱼᱟ᱾ ᱢᱟ ᱮᱱᱠᱷᱟᱱ ᱟᱯᱮᱭᱟᱜ ᱟᱛᱳ ᱨᱮ ᱪᱮᱫ ᱞᱮᱠᱟ ᱢᱟᱹᱡᱷᱤ ᱯᱮ ᱟᱯᱰᱮᱴ ᱠᱚᱣᱟ? ᱟᱛᱳ ᱨᱮᱱ ᱦᱚᱲ ᱢᱟᱹᱡᱷᱤ ᱠᱟᱱ ᱠᱷᱟᱡ ᱯᱮ, ᱟᱛᱳ ᱨᱮᱱ ᱦᱚᱲ ᱪᱮᱫ ᱞᱮᱠᱟᱢ ᱟᱯᱰᱮᱴ ᱠᱚᱣᱟ, ᱚᱱᱟ ᱫᱚ ᱱᱤᱛᱚᱜ ᱟᱢ ᱴᱷᱮᱱ ᱜᱮ᱾ ᱢᱟ ᱮᱱᱠᱷᱟᱱ ᱵᱮᱥ ᱯᱮ ᱵᱩᱡᱷᱟᱹᱣ ᱠᱮᱫ ᱠᱷᱟᱱ ᱟᱯᱮ ᱱᱤᱭᱟᱹ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ ᱟᱨ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱜ ᱯᱮ᱾ ᱢᱟ ᱮᱱᱠᱷᱟᱱ ᱟᱨᱦᱚᱸ ᱵᱚᱱ ᱧᱟᱯᱟᱢᱟ ᱱᱟᱣᱟᱱᱟᱜ ᱵᱷᱤᱰᱤᱭᱳ ᱨᱮ᱾ ᱡᱚᱦᱟᱨ᱾